ᱜᱟᱛᱮ ᱠᱚ, ᱟᱯᱮ ᱪᱮᱫ ᱥᱮᱨᱢᱟ ᱨᱮ ᱩᱰᱟᱹᱜ ᱵᱤᱧ ᱯᱮ ᱧᱮᱞ ᱟᱠᱟᱫ ᱠᱚᱣᱟ? ᱟᱨ ᱱᱩᱠᱩ ᱵᱤᱧ ᱫᱚ ᱩᱰᱟᱹᱣ ᱩᱰᱟᱹᱣ ᱛᱮ ᱪᱮᱬᱮ ᱠᱚᱠᱚ ᱡᱚᱢ ᱠᱚᱣᱟ᱾ ᱯᱟᱹᱛᱭᱟᱹᱣ ᱵᱟᱯᱮ ᱟᱹᱭᱠᱟᱹᱣ ᱫᱟ ᱛᱷᱚᱨ? ᱟᱨ ᱱᱚᱣᱟ ᱵᱷᱤᱰᱤᱭᱳ ᱨᱮ ᱡᱮ ᱟᱯᱮ ᱱᱚᱝᱠᱟᱱ ᱵᱤᱧ ᱦᱚᱸᱞᱮ ᱩᱫᱩᱜ ᱟᱯᱮᱭᱟ, ᱡᱟᱦᱟᱸ ᱵᱤᱧᱟᱜ ᱫᱚ ᱦᱚᱲᱢᱚ ᱫᱚ ᱢᱤᱫᱴᱮᱱ ᱡᱤᱣᱤ, ᱢᱮᱱᱠᱷᱟᱱ ᱵᱚᱦᱚᱜ ᱫᱚ ᱵᱟᱨᱭᱟ᱾ ᱚᱨᱛᱷᱟᱛ ᱵᱟᱨᱭᱟ ᱵᱚᱦᱚᱜ ᱵᱤᱧ ᱦᱚᱸᱞᱮ ᱩᱫᱩᱜ ᱟᱯᱮᱭᱟ ᱱᱚᱣᱟ ᱵᱷᱤᱰᱤᱭᱳ ᱨᱮ᱾ ᱛᱚᱵᱮ ᱟᱯᱮ ᱯᱮ ᱵᱩᱡᱷᱟᱹᱣ ᱫᱟᱲᱮᱭᱟᱜ ᱠᱟᱱ ᱡᱮ ᱱᱚᱣᱟ ᱵᱷᱤᱰᱤᱭᱳ ᱛᱤᱱᱟᱹᱜ ᱤᱱᱴᱟᱨᱮᱥᱴᱤᱝ ᱦᱩᱭᱩᱜᱚᱜ ᱞᱟᱹᱜᱤᱫ᱾ ᱚᱱᱟᱛᱮ ᱟᱯᱮ ᱥᱟᱱᱟᱢ ᱠᱚᱴᱷᱮᱱ ᱨᱤᱠᱩᱭᱮᱥᱴ ᱢᱮᱱᱟᱜᱼᱟ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱱᱤᱛᱚᱜ ᱧᱟᱯᱟᱢᱚᱜ ᱛᱟᱵᱚᱱ ᱯᱮ ᱟᱯᱷᱨᱤᱠᱟ ᱨᱮ ᱛᱟᱦᱮᱱ ᱱᱩᱠᱩ ᱵᱤᱧ ᱥᱟᱶᱛᱮ᱾ ᱫᱟᱨᱟᱥᱟᱞ ᱱᱩᱠᱩ ᱵᱤᱧᱟᱜ ᱪᱟᱰᱵᱚᱞ ᱨᱮ ᱢᱤᱫᱴᱮᱱ ᱢᱮᱡᱤᱠ ᱢᱮᱱᱟᱜᱼᱟ, ᱡᱟᱦᱟᱸ ᱫᱚ ᱮᱴᱟᱜ ᱵᱤᱧ ᱴᱷᱮᱱ ᱵᱟᱹᱱᱩᱜᱼᱟ᱾ ᱱᱩᱠᱩ ᱵᱤᱧᱟᱜ ᱪᱟᱰᱵᱚᱞ ᱧᱮᱞᱛᱮ ᱟᱠᱚ ᱛᱮᱜᱮ ᱪᱮᱬᱮ ᱱᱩᱠᱩ ᱵᱤᱧ ᱴᱷᱮᱱ ᱠᱚ ᱫᱟᱹᱲ ᱟᱹᱜᱩᱭᱟ᱾ ᱟᱥᱚᱞᱮ ᱱᱩᱠᱩᱣᱟᱜ ᱵᱤᱧᱟᱜ ᱪᱟᱰᱵᱚᱞ ᱮᱠᱫᱚᱢ ᱵᱤᱱᱫᱤ ᱞᱮᱠᱟ ᱧᱮᱞᱚᱜ ᱛᱟᱠᱚᱣᱟ, ᱥᱮ ᱟᱯᱮ ᱯᱮ ᱢᱮᱱ ᱠᱮᱭᱟ ᱢᱟᱠᱚᱲᱥᱟ ᱞᱮᱠᱟ ᱧᱮᱞᱚᱜ ᱛᱟᱠᱚᱣᱟ᱾ ᱟᱨ ᱚᱱᱠᱟ ᱡᱮ ᱪᱮᱬᱮ ᱦᱚᱸ ᱵᱤᱱᱫᱤ ᱡᱚᱢ ᱞᱟᱹᱜᱤᱫ ᱠᱚ ᱦᱤᱡᱩᱜᱚᱜᱼᱟ, ᱟᱨ ᱢᱩᱪᱟᱹᱫ ᱨᱮ ᱱᱩᱠᱩ ᱵᱤᱧ ᱴᱷᱮᱱ ᱪᱮᱬᱮ ᱜᱮᱠᱚ ᱡᱚᱢ ᱦᱚᱪᱚᱜᱼᱟ᱾ ᱜᱟᱛᱮ ᱠᱚ, ᱱᱤᱛᱚᱜ ᱧᱟᱯᱟᱢᱚᱜ ᱛᱟᱵᱚᱱ ᱯᱮ ᱵᱟᱨᱭᱟ ᱵᱚᱦᱚᱜ ᱵᱤᱧ ᱥᱟᱶᱛᱮ᱾ ᱧᱮᱞᱛᱮ ᱛᱤᱱᱟᱹᱜ ᱦᱟᱦᱟᱲᱟ ᱡᱮ ᱧᱮᱞᱚᱜᱚᱜ ᱠᱟᱱᱟ ᱱᱩᱭ ᱵᱤᱧ᱾ ᱜᱟᱛᱮ ᱠᱚ, ᱤᱧ ᱟᱯᱮᱧ ᱵᱟᱰᱟᱭ ᱦᱚᱪᱚ ᱯᱮᱭᱟ, ᱱᱩᱠᱩ ᱵᱟᱨᱭᱟ ᱵᱚᱦᱚᱜ ᱵᱤᱧ ᱵᱟᱱᱟᱨ ᱵᱚᱦᱚᱜ ᱡᱮ ᱟᱞᱟᱫᱟ ᱟᱞᱟᱫᱟᱭ ᱠᱟᱹᱢᱤᱭᱟ᱾ ᱢᱟᱱᱮ ᱢᱤᱫ ᱥᱟᱶᱛᱮ ᱡᱚᱢᱮᱢ ᱮᱢᱟᱭ ᱠᱷᱟᱡ ᱱᱩᱭ ᱵᱤᱧ ᱵᱟᱱᱟᱨ ᱵᱚᱦᱚᱜ ᱛᱮᱜᱮᱭ ᱡᱚᱢᱟ᱾ ᱟᱨ ᱢᱤᱫᱴᱮᱱ ᱡᱩᱫᱤ ᱞᱟᱦᱟᱨᱮ ᱡᱚᱢ ᱪᱟᱵᱟ ᱞᱮᱠᱷᱟᱡ ᱟᱨ ᱢᱤᱫᱴᱮᱱ ᱞᱟᱹᱲᱦᱟᱹᱭᱟ ᱞᱟᱜᱟᱣᱟ᱾ ᱡᱩᱫᱤᱭᱳ ᱦᱚᱲᱢᱚ ᱢᱤᱫᱴᱮᱱ ᱡᱮ ᱨᱮᱦᱚᱸ, ᱠᱤᱱᱛᱩ ᱵᱚᱦᱚᱜ ᱫᱚ ᱟᱞᱟᱫᱟ ᱟᱞᱟᱫᱟᱭ ᱠᱟᱹᱢᱤᱭᱟ᱾ ᱟᱨ ᱟᱯᱮ ᱡᱩᱫᱤ ᱱᱩᱠᱩ ᱵᱤᱧ ᱠᱤᱨᱤᱧ ᱯᱮ ᱢᱮᱱ ᱠᱷᱟᱡ, ᱢᱤᱫᱴᱮᱡ ᱵᱤᱧᱟᱜ ᱫᱟᱢ ᱡᱮ 1 ᱠᱳᱴᱤ ᱴᱟᱠᱟ ᱠᱷᱚᱱ ᱦᱚᱸ ᱰᱷᱮᱨ᱾ ᱜᱟᱛᱮ ᱠᱚ, ᱟᱯᱮ ᱱᱤᱛᱚᱜ ᱡᱟᱦᱟᱸ ᱵᱤᱧ ᱤᱧ ᱩᱫᱩᱜ ᱟᱯᱮᱭᱟ, ᱱᱩᱠᱩ ᱵᱤᱧ ᱯᱮ ᱧᱮᱞ ᱞᱮᱠᱚ ᱠᱷᱟᱡ ᱰᱨᱟᱜᱚᱱ ᱯᱮ ᱫᱤᱥᱟᱹ ᱠᱚᱣᱟ᱾ ᱱᱩᱠᱩ ᱵᱤᱧᱟᱜ ᱧᱩᱛᱩᱢ ᱦᱩᱭᱩᱜᱚᱜ ᱠᱟᱱᱟ ᱯᱷᱟᱭᱢᱤ ᱵᱩᱥ ᱵᱟᱭᱯᱟᱨ᱾ ᱜᱟᱛᱮ ᱠᱚ, ᱱᱩᱠᱩ ᱵᱤᱧ ᱫᱚ ᱡᱟᱹᱥᱛᱤ ᱟᱯᱷᱨᱤᱠᱟ ᱨᱮᱜᱮ ᱠᱚ ᱛᱟᱦᱮᱸ ᱵᱟᱲᱟᱜᱼᱟ᱾ ᱟᱨ ᱱᱩᱠᱩ ᱵᱤᱧ ᱧᱮᱞᱚᱜ ᱛᱮ ᱱᱩᱱᱟᱹᱜ ᱠᱷᱟᱛᱟᱨᱱᱟᱠ ᱠᱚ ᱧᱮᱞᱚᱜᱼᱟ ᱡᱮ ᱟᱨ ᱪᱮᱫ ᱤᱧ ᱢᱮᱱᱟ, ᱠᱷᱟᱹᱞᱤ ᱱᱩᱠᱩᱣᱟᱜ ᱧᱩᱛᱩᱢ ᱡᱮ ᱠᱟᱯᱷᱤ ᱜᱮᱭᱟ᱾ ᱟᱨ ᱡᱟᱦᱟᱸᱭ ᱦᱚᱲ ᱡᱩᱫᱤ ᱱᱩᱠᱩ ᱵᱤᱧ ᱴᱷᱮᱱ ᱮᱢ ᱜᱮᱨ ᱦᱚᱪᱚ ᱞᱮᱱ ᱠᱷᱟᱡ ᱟᱨ ᱥᱚᱸᱜᱮ ᱥᱚᱸᱜᱮ ᱛᱮ ᱵᱟᱢ ᱨᱟᱱ ᱦᱚᱪᱚ ᱞᱮᱱ ᱠᱷᱟᱡ, ᱛᱟᱦᱚᱞᱮ ᱫᱚ ᱵᱟᱢ ᱵᱟᱧᱪᱟᱜᱼᱟ, ᱪᱮᱫᱟᱜ ᱡᱮ ᱱᱩᱠᱩᱣᱟᱜ ᱵᱤᱥ ᱟᱹᱰᱤ ᱠᱟᱲᱟᱠ ᱜᱮᱛᱟ ᱠᱚᱣᱟ᱾ ᱜᱟᱛᱮ ᱠᱚ, ᱵᱤᱧ ᱢᱟ ᱟᱯᱮ ᱟᱹᱰᱤ ᱰᱷᱮᱨ ᱵᱤᱧ ᱯᱮ ᱧᱮᱞ ᱟᱠᱟᱫ ᱠᱚ, ᱢᱮᱱᱠᱷᱟᱱ ᱱᱤᱛᱚᱜ ᱟᱯᱮ ᱡᱟᱦᱟᱸ ᱵᱤᱧ ᱞᱮ ᱩᱫᱩᱜ ᱟᱯᱮ ᱞᱟᱹᱜᱤᱫ, ᱱᱩᱠᱩ ᱵᱤᱧ ᱧᱮᱞ ᱠᱟᱛᱮ ᱥᱟᱹᱨᱤ ᱜᱮᱯᱮ ᱦᱚᱛᱚᱵᱷᱚᱝᱜᱚ ᱩᱛᱟᱹᱨᱚᱜᱼᱟ᱾ ᱜᱟᱛᱮ ᱠᱚ, ᱱᱩᱠᱩ ᱵᱤᱧ ᱧᱮᱞ ᱠᱟᱛᱮ ᱨᱮᱦᱚᱸ ᱵᱟᱯᱮ ᱧᱮᱞ ᱴᱷᱤᱠ ᱠᱚᱣᱟ, ᱪᱮᱫᱟᱜ ᱡᱮ ᱱᱩᱠᱩ ᱵᱤᱧ ᱫᱚ ᱫᱟᱨᱮ ᱨᱮᱭᱟᱜ ᱨᱚᱦᱚᱲ ᱰᱟᱹᱨ ᱞᱮᱠᱟ ᱠᱚ ᱧᱮᱞᱚᱜᱼᱟ᱾ ᱟᱨ ᱱᱩᱠᱩ ᱵᱤᱧ ᱫᱚ ᱜᱚᱴᱟ ᱫᱩᱱᱤᱭᱟᱹ ᱫᱟᱬᱟᱭ ᱯᱮ, ᱚᱠᱟ ᱨᱮᱦᱚᱸ ᱵᱟᱯᱮ ᱧᱮᱞ ᱧᱟᱢ ᱠᱚᱣᱟ᱾ ᱱᱩᱠᱩ ᱵᱤᱧ ᱫᱚ ᱢᱤᱫ ᱡᱟᱭᱜᱟ ᱨᱮᱜᱮ ᱢᱮᱱᱟᱜ ᱠᱚᱣᱟ, ᱡᱟᱦᱟᱸ ᱡᱟᱭᱜᱟ ᱨᱮᱭᱟᱜ ᱧᱩᱛᱩᱢ ᱫᱚ ᱦᱩᱭᱩᱜᱚᱜ ᱠᱟᱱᱟ ᱢᱮᱴᱟᱜᱟᱥᱴ ᱟᱭᱞᱮᱱᱰ᱾ ᱢᱮᱴᱟᱜᱟᱥᱴ ᱟᱭᱞᱮᱱᱰ ᱫᱚ ᱦᱤᱱᱫ ᱢᱚᱦᱟᱥᱟᱜᱚᱨ ᱴᱷᱮᱱ ᱢᱮᱱᱟᱜᱼᱟ᱾ ᱟᱨ ᱱᱚᱣᱟ ᱟᱭᱞᱮᱱᱰ ᱟᱯᱷᱨᱤᱠᱟ ᱨᱮᱭᱟᱜ ᱡᱚᱛᱚ ᱠᱷᱚᱱᱟᱜ ᱞᱟᱹᱴᱩ ᱡᱟᱭᱜᱟ ᱠᱟᱱᱟ᱾ ᱟᱨ ᱮᱠᱢᱟᱛᱨᱚ ᱱᱚᱰᱮ ᱡᱮ ᱱᱩᱠᱩ ᱵᱤᱧ ᱫᱚᱠᱚ ᱧᱟᱢ ᱵᱟᱲᱟᱜᱼᱟ, ᱛᱟᱪᱷᱟᱲᱟ ᱮᱴᱟᱜ ᱨᱮᱫᱚ ᱵᱟᱯᱮ ᱧᱮᱞ ᱧᱟᱢ ᱠᱚᱣᱟ ᱱᱩᱠᱩ ᱵᱤᱧ ᱫᱚ᱾ ᱟᱨ ᱦᱮᱸ, ᱱᱩᱠᱩ ᱵᱤᱧ ᱡᱩᱫᱤ ᱟᱯᱮ ᱠᱚ ᱜᱮᱨ ᱛᱟᱹᱱᱤᱡ ᱞᱮᱯᱮ ᱠᱷᱟᱡ, ᱛᱚᱵᱮ ᱵᱚᱛᱚᱨᱚᱜ ᱨᱮᱭᱟᱜ ᱫᱚ ᱪᱮᱫ ᱦᱚᱸ ᱵᱟᱝ ᱠᱟᱱᱟ᱾ ᱱᱩᱠᱩ ᱵᱤᱧᱟᱜ ᱵᱤᱥ ᱫᱚ ᱵᱟᱝ ᱛᱟᱦᱮᱱᱟ᱾ ᱡᱩᱫᱤᱣ ᱥᱟᱹᱨᱤ ᱥᱟᱹᱨᱤ ᱟᱯᱮ ᱠᱚ ᱜᱮᱨ ᱛᱟᱹᱱᱤᱡ ᱞᱮᱯᱮ ᱠᱷᱟᱡ, ᱛᱚᱵᱮ ᱚᱱᱟ ᱡᱟᱭᱜᱟ ᱨᱮ ᱛᱷᱚᱲᱟ ᱜᱟᱱ ᱦᱟᱹᱥᱩ ᱯᱮᱭᱟ ᱟᱨ ᱪᱮᱫ ᱦᱚᱸ ᱵᱟᱝ ᱪᱤᱠᱟᱹᱜᱼᱟ᱾ ᱜᱟᱛᱮ ᱠᱚ, ᱤᱧ ᱟᱯᱮ ᱵᱷᱤᱰᱤᱭᱳ ᱮᱦᱚᱵ ᱨᱮ ᱡᱮᱧ ᱞᱟᱹᱭᱟᱫ ᱯᱮ ᱛᱟᱦᱮᱱᱟ, ᱱᱤᱭᱟᱹ ᱵᱷᱤᱰᱤᱭᱳ ᱛᱟᱞᱟᱨᱮ ᱤᱧ ᱱᱚᱝᱠᱟᱱ ᱵᱤᱧ ᱦᱚᱸᱧ ᱩᱫᱩᱜ ᱟᱯᱮᱭᱟ, ᱡᱟᱦᱟᱸ ᱵᱤᱧ ᱫᱚ ᱥᱮᱨᱢᱟ ᱨᱮᱠᱚ ᱩᱰᱟᱹᱣ ᱫᱟᱲᱮᱭᱟᱜᱼᱟ᱾ ᱛᱚᱵᱮ ᱱᱤᱛᱚᱜ ᱧᱟᱯᱟᱢᱚᱜ ᱛᱟᱵᱚᱱ ᱯᱮ ᱱᱩᱠᱩ ᱵᱤᱧ ᱥᱟᱶᱛᱮ᱾ ᱟᱥᱚᱞᱮ ᱥᱟᱹᱨᱤ ᱠᱟᱛᱷᱟ ᱢᱮᱱ ᱫᱚ ᱱᱩᱠᱩ ᱵᱤᱧ ᱫᱚ ᱵᱟᱠᱚ ᱩᱰᱟᱹᱣ ᱫᱟᱲᱮᱭᱟᱜᱼᱟ᱾ ᱱᱩᱠᱩ ᱵᱤᱧ ᱫᱚ ᱱᱤᱭᱟᱹᱴᱟᱜ ᱰᱟᱹᱨ ᱠᱷᱚᱱᱟᱜ ᱦᱟᱱᱟᱴᱟᱜ ᱰᱟᱹᱨ, ᱦᱟᱱᱟᱴᱟᱜ ᱰᱟᱹᱨ ᱠᱷᱚᱱᱟᱜ ᱱᱚᱣᱟᱴᱟᱜ ᱰᱟᱹᱨ ᱨᱮᱠᱚ ᱛᱩᱧ ᱪᱟᱞᱟᱜᱼᱟ᱾ ᱟᱯᱮ ᱠᱟᱴ ᱵᱮᱲᱟᱞᱮᱭᱟᱜ ᱧᱩᱛᱩᱢ ᱯᱮ ᱟᱸᱡᱚᱢ ᱠᱟᱜ ᱡᱮᱭᱟ, ᱥᱮ ᱛᱩᱲ ᱠᱚᱯᱮ ᱧᱮᱞ ᱟᱠᱟᱫ ᱠᱚ ᱡᱮᱭᱟ, ᱴᱷᱤᱠ ᱩᱱᱠᱩ ᱞᱮᱠᱟ ᱡᱮ ᱦᱟᱱᱟᱴᱟᱜ ᱰᱟᱹᱨ ᱠᱷᱚᱱᱟᱜ ᱱᱚᱣᱟᱴᱟᱜ ᱰᱟᱹᱨ ᱨᱮᱠᱚ ᱛᱩᱧ ᱪᱟᱞᱟᱜᱼᱟ᱾ ᱠᱤᱪᱷᱩ ᱜᱟᱱ ᱦᱚᱲ ᱫᱚ ᱦᱚᱲ ᱵᱷᱟᱥᱟ ᱛᱮ ᱛᱩᱧ ᱵᱤᱧ ᱦᱚᱸᱠᱚ ᱢᱮᱛᱟ ᱠᱚ ᱡᱮᱭᱟ ᱱᱩᱠᱩ ᱵᱤᱧ᱾ ᱜᱟᱛᱮ ᱠᱚ, ᱡᱚᱛᱚ ᱡᱤᱵᱽ ᱡᱚᱱᱛᱩ ᱡᱮ ᱫᱷᱟᱹᱨᱛᱤ ᱨᱮ ᱴᱤᱠᱟᱹᱣ ᱛᱟᱦᱮᱱ ᱞᱟᱹᱜᱤᱫ ᱛᱮ ᱡᱚᱛᱚ ᱨᱚᱠᱚᱢ ᱥᱩᱵᱤᱫᱷᱟᱭ ᱮᱢ ᱠᱟᱜ ᱵᱚᱱᱟ ᱪᱚᱴ ᱪᱟᱸᱫᱳ᱾ ᱱᱤᱛᱚᱜ ᱧᱟᱯᱟᱢᱚᱜ ᱛᱟᱵᱚᱱ ᱯᱮ ᱰᱮᱡᱟᱨᱴ ᱵᱷᱟᱭᱯᱟᱨ ᱧᱩᱛᱩᱢᱟᱱ ᱱᱩᱠᱩ ᱵᱤᱧ ᱥᱟᱶᱛᱮ᱾ ᱱᱩᱠᱩ ᱵᱤᱧ ᱫᱚ ᱢᱚᱨᱩᱵᱷᱩᱢᱤ ᱨᱮᱭᱟᱜ ᱜᱚᱨᱚᱢ ᱜᱤᱛᱤᱞ ᱨᱮᱠᱚ ᱛᱟᱦᱮᱸ ᱵᱟᱲᱟᱜᱼᱟ᱾ ᱟᱨ ᱡᱮᱢᱚᱱ ᱜᱮ ᱟᱯᱮ ᱛᱷᱚᱲᱟ ᱜᱟᱱ ᱞᱟᱦᱟ ᱧᱚᱜ ᱨᱤᱧ ᱞᱟᱹᱭᱟᱫ ᱯᱮᱭᱟ, ᱥᱨᱤᱥᱴᱤᱠᱚᱨᱛᱟ ᱟᱵᱚ ᱡᱚᱛᱚ ᱨᱚᱠᱚᱢ ᱥᱩᱵᱤᱫᱷᱟᱭ ᱮᱢ ᱠᱟᱜ ᱵᱚᱱᱟ᱾ ᱟᱨ ᱡᱮᱦᱮᱛᱩ ᱱᱩᱠᱩ ᱵᱤᱧ ᱢᱚᱨᱩᱵᱷᱩᱢᱤ ᱨᱮᱭᱟᱜ ᱜᱚᱨᱚᱢ ᱜᱤᱛᱤᱞ ᱨᱮᱠᱚ ᱛᱟᱦᱮᱱ ᱠᱟᱱᱟ, ᱚᱱᱟ ᱠᱟᱨᱚᱱ ᱛᱮ ᱱᱩᱠᱩᱣᱟᱜ ᱢᱮᱫ ᱪᱮᱛᱟᱱ ᱨᱮ ᱫᱮᱨᱮᱧ ᱞᱮᱠᱟ ᱢᱮᱱᱟᱜ ᱛᱟᱠᱚᱣᱟ᱾ ᱚᱱᱟ ᱠᱟᱨᱚᱱ ᱛᱮ ᱱᱩᱠᱩ ᱵᱤᱧᱟᱜ ᱢᱮᱫ ᱨᱮ ᱜᱤᱛᱤᱞ ᱵᱟᱝ ᱵᱚᱞᱚᱜᱼᱟ᱾ ᱟᱨ ᱜᱤᱛᱤᱞ ᱨᱮ ᱢᱤᱫ ᱜᱷᱟᱹᱲᱤ ᱛᱮᱠᱚ ᱪᱩᱠᱩᱜᱼᱟ᱾ ᱟᱨ ᱜᱤᱛᱤᱞ ᱨᱮ ᱪᱩᱠᱩ ᱠᱟᱛᱮ ᱥᱤᱠᱟᱨ ᱦᱚᱸ ᱟᱹᱰᱤ ᱩᱥᱟᱹᱨᱟ ᱠᱚ ᱥᱤᱠᱟᱨ ᱫᱟᱲᱮᱭᱟᱠᱚᱣᱟ᱾ ᱜᱟᱛᱮ ᱠᱚ, ᱱᱤᱛᱚᱜ ᱧᱟᱯᱟᱢᱚᱜ ᱛᱟᱵᱚᱱ ᱯᱮ ᱱᱩᱠᱩ ᱵᱤᱥᱟᱠᱛᱚ ᱵᱤᱧ ᱥᱟᱶᱛᱮ᱾ ᱱᱩᱠᱩ ᱵᱤᱧᱟᱜ ᱵᱤᱥ ᱱᱩᱱᱟᱹᱜ ᱡᱟᱹᱥᱛᱤ ᱢᱮᱱᱟᱜᱼᱟ, ᱡᱟᱦᱟᱸᱭ ᱦᱚᱲ ᱡᱩᱫᱤ ᱱᱩᱠᱩ ᱵᱤᱧ ᱠᱚ ᱜᱮᱨ ᱛᱟᱹᱱᱤᱡ ᱞᱮᱠᱚ ᱠᱷᱟᱡ ᱟᱨ ᱥᱚᱸᱜᱮ ᱛᱮ ᱵᱟᱢ ᱨᱟᱱ ᱦᱚᱪᱚ ᱞᱮᱱ ᱠᱷᱟᱡ, ᱟᱹᱰᱤ ᱩᱥᱟᱹᱨᱟ ᱡᱮᱢ ᱜᱚᱡᱚᱜᱚᱜᱼᱟ᱾ ᱟᱨ ᱱᱩᱠᱩ ᱵᱤᱧ ᱫᱚ ᱡᱟᱹᱥᱛᱤ ᱜᱩᱰᱩ, ᱪᱩᱴᱤᱭᱟᱹ ᱠᱚ ᱡᱮ ᱠᱚ ᱡᱚᱢ ᱵᱟᱲᱟ ᱠᱚᱣᱟ᱾ ᱜᱟᱛᱮ ᱠᱚ, ᱵᱷᱤᱰᱤᱭᱳ ᱨᱮᱭᱟᱜ ᱯᱨᱟᱭ ᱢᱩᱪᱟᱹᱫ ᱥᱮᱫ ᱵᱚ ᱦᱮᱡ ᱟᱠᱟᱱᱟ᱾ ᱟᱨ ᱢᱩᱪᱟᱹᱫ ᱨᱮ ᱟᱯᱮ ᱱᱤᱛᱚᱜ ᱱᱚᱝᱠᱟᱱ ᱵᱤᱧ ᱞᱮ ᱩᱫᱩᱜ ᱟᱯᱮᱭᱟ, ᱡᱟᱦᱟᱸ ᱧᱮᱞ ᱠᱟᱛᱮ ᱟᱯᱮ ᱦᱚᱸᱯᱮ ᱢᱮᱱᱟ, "ᱤᱥ ᱦᱟᱭ ᱨᱮ, ᱤᱧ ᱴᱷᱮᱱ ᱦᱚᱸᱭ ᱛᱟᱦᱮᱱ ᱠᱷᱟᱡ ᱛᱮ ᱱᱩᱭ ᱵᱤᱧ᱾" ᱛᱚᱵᱮ ᱜᱟᱛᱮ ᱠᱚ, ᱟᱯᱮ ᱥᱠᱨᱤᱱ ᱨᱮ ᱯᱷᱚᱴ ᱯᱷᱚᱴ ᱥᱟᱫᱟ ᱵᱤᱧ ᱯᱮ ᱧᱮᱞᱮ ᱠᱟᱱ, ᱢᱤᱫᱴᱮᱡ ᱵᱤᱧᱟᱜ ᱫᱟᱢ ᱡᱮ ᱯᱨᱟᱭ 3 ᱠᱳᱴᱤ ᱴᱟᱠᱟ ᱠᱷᱚᱱ ᱦᱚᱸ ᱰᱷᱮᱨ᱾ ᱟᱨ ᱱᱩᱠᱩ ᱵᱤᱧ ᱫᱚ 40 ᱵᱚᱪᱷᱚᱨ ᱫᱤᱱ ᱫᱷᱚᱨᱮ ᱡᱤᱣᱮᱫ ᱠᱚ ᱛᱟᱦᱮᱸ ᱫᱟᱲᱮᱭᱟᱜᱼᱟ᱾ ᱛᱚᱵᱮ ᱜᱟᱛᱮ ᱠᱚ, ᱱᱩᱱᱟᱹᱜ ᱰᱷᱮᱨ ᱵᱤᱧ ᱢᱩᱫᱽᱨᱮ ᱟᱯᱮ ᱚᱠᱚᱭᱴᱟᱜ ᱵᱤᱧ ᱯᱮ ᱠᱩᱥᱤᱭᱟᱜ ᱠᱚᱣᱟ, ᱥᱮ ᱚᱠᱚᱭᱴᱟᱜ ᱵᱤᱧ ᱟᱯᱮ ᱟᱹᱰᱤ ᱠᱷᱟᱛᱟᱨᱱᱟᱠ ᱯᱮ ᱧᱮᱞ ᱠᱮᱫ ᱠᱚᱣᱟ, ᱠᱚᱢᱮᱱᱴ ᱛᱟᱞᱟᱛᱮ ᱵᱟᱰᱟᱭ ᱦᱚᱪᱚ ᱵᱚᱱ ᱯᱮ᱾ ᱟᱨ ᱢᱤᱫᱴᱮᱱ ᱡᱚᱨᱩᱨᱤ ᱠᱟᱛᱷᱟ, ᱡᱟᱦᱟᱸᱭ ᱠᱚ ᱱᱚᱣᱟ ᱣᱮᱠ ᱟᱯ ᱟᱹᱫᱤᱵᱟᱹᱥᱤ ᱤᱭᱩᱴᱤᱭᱩᱵ ᱪᱮᱱᱮᱞ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ ᱠᱷᱟᱡ, ᱛᱚᱵᱮ ᱥᱟᱵᱥᱠᱨᱟᱭᱤᱵ ᱛᱟᱵᱚᱱ ᱯᱮ ᱟᱹᱰᱤ ᱩᱥᱟᱹᱨᱟ᱾ ᱟᱨ ᱵᱷᱤᱰᱤᱭᱳ ᱯᱮ ᱠᱩᱥᱤᱣᱟᱫᱟᱜ ᱠᱷᱟᱡ ᱞᱟᱭᱤᱠ ᱛᱟᱵᱚᱱ ᱯᱮ᱾ ᱜᱟᱛᱮ ᱠᱚ, ᱥᱠᱨᱤᱱ ᱨᱮ ᱟᱨᱦᱚᱸ ᱵᱟᱨᱭᱟ ᱵᱷᱤᱰᱤᱭᱳ ᱯᱮ ᱧᱮᱞ ᱧᱟᱢ ᱮᱫᱟ᱾ ᱱᱚᱣᱟ ᱠᱤᱱ ᱵᱟᱱᱟᱨ ᱵᱷᱤᱰᱤᱭᱳ ᱡᱮ ᱟᱞᱮ ᱟᱹᱰᱤ ᱢᱚᱸᱡᱽ ᱞᱮ ᱵᱮᱱᱟᱣ ᱠᱟᱜᱼᱟ, ᱡᱟᱦᱟᱸᱴᱟᱜ ᱵᱷᱤᱰᱤᱭᱳ ᱨᱮᱜᱮᱢ ᱴᱤᱯᱟᱹᱣ ᱫᱟᱲᱮᱭᱟᱜᱼᱟ ᱵᱚᱭᱦᱟ᱾ ᱢᱟ ᱟᱫᱚ ᱥᱟᱱᱟᱢ ᱠᱚ ᱡᱮ ᱡᱚᱦᱟᱨ᱾